ᱛᱚ ᱱᱟᱦᱟᱜ ᱛᱮᱦᱮᱧ ᱵᱚᱱ ᱥᱮᱴᱮᱨ ᱟᱠᱟᱱᱟ ᱱᱚᱣᱟ ᱱᱟᱦᱟᱜ ᱵᱟᱥᱯᱟᱲ ᱴᱟᱥᱨᱟ ᱥᱟᱹᱭ ᱟᱹᱛᱩ ᱛᱮ᱾ ᱛᱚ ᱛᱮᱦᱮᱧ ᱱᱚᱰᱮ ᱱᱟᱦᱟᱜ ᱢᱤᱫᱴᱟᱝ ᱜᱟᱞᱚᱪ ᱵᱚᱱ ᱫᱚᱦᱚᱭᱮᱫᱼᱟ᱾ ᱫᱚ ᱱᱚᱣᱟ ᱟᱹᱛᱩ ᱨᱮᱜᱮ ᱱᱟᱦᱟᱜ ᱠᱩᱸᱣᱟᱨ ᱴᱩᱰᱩ, ᱢᱮᱱᱫᱚ ᱟᱡᱤᱡ ᱡᱩᱨᱤ ᱛᱟᱭ ᱵᱚᱸᱜᱟ ᱛᱟᱞᱟ ᱞᱮᱱᱟᱭ᱾ ᱛᱚ ᱩᱱᱤ ᱵᱮᱨᱮᱞ ᱫᱟᱜ ᱛᱮ ᱱᱟᱦᱟᱜ ᱵᱷᱟᱸᱰᱟᱱ ᱢᱮᱱᱛᱮ ᱱᱟᱦᱟᱜ ᱱᱩᱠᱩ ᱥᱮᱸᱜᱮᱞ ᱥᱚᱝᱜᱚᱴᱷᱚᱱ ᱟᱨ ᱱᱩᱠᱩ ᱥᱟᱞᱠᱷᱟᱱ ᱢᱩᱨᱢᱩ ᱨᱤᱱ ᱪᱤᱲᱤ ᱪᱤᱢᱲᱤ ᱠᱚ, ᱱᱩᱠᱩ ᱱᱟᱦᱟᱜ ᱫᱤᱥᱚᱢ ᱦᱚᱲ ᱴᱷᱮᱱ ᱠᱚ ᱩᱪᱷᱟᱹᱱᱮᱜᱼᱟ ᱡᱮ ᱵᱟᱝᱟ ᱟᱞᱮ ᱫᱚᱞᱮ ᱵᱷᱟᱸᱰᱟᱱ ᱮᱱᱟ ᱢᱮᱱᱛᱮ᱾ ᱛᱚ ᱱᱤᱛᱚᱜ ᱱᱟᱦᱟᱜ ᱱᱚᱰᱮᱱ ᱠᱚ ᱟᱭᱳ ᱦᱚᱲ ᱠᱚ ᱴᱷᱮᱱ ᱵᱚᱱ ᱪᱟᱞᱟᱜᱼᱟ ᱟᱨ ᱢᱟᱹᱡᱷᱤ ᱵᱟᱵᱟ ᱠᱚ ᱟᱨ ᱟᱹᱛᱩ ᱨᱤᱱ ᱡᱟᱦᱟᱸ ᱛᱤᱱᱟᱹᱜ ᱠᱚ ᱵᱷᱟᱹᱭ ᱵᱩᱦᱤᱱ ᱠᱚ ᱢᱮᱱᱟᱜ, ᱩᱱᱠᱩ ᱴᱷᱮᱱ ᱠᱷᱚᱱ ᱯᱨᱚᱠᱩᱛ ᱨᱮ ᱩᱱᱠᱩ ᱠᱚ ᱵᱷᱟᱸᱰᱟᱱ ᱟᱠᱟᱱᱟ ᱪᱮ ᱵᱟᱠᱚ ᱵᱷᱟᱸᱰᱟᱱᱟ, ᱩᱱᱠᱩ ᱴᱷᱮᱱ ᱠᱷᱚᱱ ᱠᱤᱪᱷᱤ ᱠᱷᱚᱵᱚᱨ ᱵᱚᱱ ᱦᱟᱛᱟᱣᱟ᱾ ᱛᱚ ᱠᱮᱢᱮᱨᱟ ᱯᱟᱨᱥᱚᱱ ᱤᱧ ᱥᱚᱡᱷᱮ ᱵᱤᱱ, ᱟᱫᱚ ᱟᱹᱛᱩ ᱦᱚᱲ ᱥᱮᱱ ᱠᱟᱹᱴᱤᱡ ᱫᱮᱠᱷᱟᱣ ᱧᱚᱜ ᱵᱤᱱ, ᱟᱹᱵᱤᱱ ᱱᱚᱛᱮ ᱠᱮᱢᱮᱨᱟ ᱠᱟᱹᱴᱤᱡ ᱥᱩᱨ ᱧᱚᱜ ᱵᱤᱱ᱾ ᱛᱚ ᱟᱵᱚ ᱠᱚ ᱥᱟᱶ ᱨᱮ ᱱᱟᱦᱟᱜ ᱢᱟᱹᱡᱷᱤ ᱵᱟᱵᱟ ᱢᱮᱱᱟᱭᱟ, ᱢᱟᱹᱡᱷᱤ ᱵᱟᱵᱟ ᱵᱚᱱ ᱠᱩᱞᱤᱭᱮᱭᱟ᱾ ᱛᱚ ᱱᱚᱰᱮ ᱯᱨᱚᱠᱩᱛ ᱨᱮ ᱠᱩᱸᱣᱟᱨ ᱴᱩᱰᱩ ᱩᱱᱤ ᱵᱷᱟᱸᱰᱟᱱ ᱟᱠᱟᱱᱟᱭ ᱪᱮ ᱵᱟᱭ ᱵᱷᱟᱸᱰᱟᱱ ᱟᱠᱟᱱᱟ, ᱛᱚ ᱩᱱᱤ ᱠᱷᱟᱴᱚ ᱢᱟᱪᱷᱟ ᱛᱮᱵᱚᱱ ᱠᱩᱞᱤᱭᱮᱭᱟ᱾ ᱢᱟᱹᱡᱷᱤ ᱵᱟᱵᱟ, ᱠᱷᱟᱴᱚ ᱢᱟᱪᱷᱟ ᱩᱯᱨᱩᱢ ᱵᱤᱱ ᱫᱚᱦᱚᱭᱟ᱾ ᱟᱹᱞᱤᱧ ᱫᱚ ᱵᱟᱥᱯᱟᱲ ᱢᱟᱹᱡᱷᱤ ᱵᱟᱵᱟ ᱠᱟᱱᱟᱞᱤᱧ᱾ ᱛᱚ ᱱᱚᱜᱼᱚᱭ ᱱᱟᱦᱟᱜ ᱠᱩᱸᱣᱟᱨ ᱴᱩᱰᱩ ᱱᱟᱦᱟᱜ ᱟᱡᱤᱡ ᱡᱩᱨᱤ ᱛᱟᱭ ᱱᱚᱜᱼᱚᱭ 5 ᱪᱟᱸᱫᱚ ᱢᱟᱲᱟᱝ ᱨᱮ ᱡᱟᱦᱟᱸᱭ ᱵᱚᱸᱜᱟ ᱛᱟᱞᱟ ᱞᱮᱱ ᱛᱟᱦᱮᱸᱫ, ᱱᱩᱠᱩ ᱥᱟᱞᱠᱷᱟᱱ ᱢᱩᱨᱢᱩ ᱟᱜ ᱤᱡ ᱡᱚᱢ ᱠᱚ ᱡᱟᱦᱟᱸ ᱪᱤᱲᱤ ᱪᱤᱢᱲᱤ, ᱩᱱᱠᱩ ᱢᱟ ᱡᱚᱛᱚ ᱥᱟᱞᱠᱷᱟᱱ ᱢᱩᱨᱢᱩᱣᱟᱜ ᱤᱡ ᱡᱚᱢ ᱛᱮᱠᱚ ᱱᱤᱥᱟᱹ ᱪᱟᱵᱟ ᱟᱠᱟᱱᱟ᱾ ᱛᱚ ᱩᱱᱠᱩ ᱱᱟᱜ ᱠᱚ ᱢᱮᱱᱮᱫᱼᱟ ᱫᱚ ᱵᱟᱝᱟ, ᱟᱞᱮ ᱫᱚ ᱦᱚᱞᱟ ᱞᱮ ᱵᱷᱟᱸᱰᱟᱱ ᱮᱱᱟ, 24 ᱛᱟᱹᱨᱤᱠᱷ ᱠᱚ ᱵᱷᱟᱸᱰᱟᱱ ᱮᱱᱟ ᱢᱮᱱᱛᱮ ᱠᱚ ᱢᱮᱱᱮᱫᱼᱟ᱾ ᱯᱨᱚᱠᱩᱛ ᱨᱮ ᱱᱚᱰᱮ ᱫᱚᱠᱚ ᱵᱷᱟᱸᱰᱟᱱ ᱟᱠᱟᱱᱟ ᱪᱮ ᱵᱟᱠᱚ ᱵᱷᱟᱸᱰᱟᱱ ᱟᱠᱟᱱᱟ? ᱛᱚ ᱱᱚᱣᱟ ᱢᱤᱫᱴᱟᱝ ᱥᱳᱥᱟᱞ ᱢᱤᱰᱤᱭᱟ ᱨᱮ ᱧᱮᱞ ᱞᱮᱱ ᱛᱟᱦᱮᱸᱫ ᱡᱮ ᱟᱹᱵᱤᱱᱟᱜ ᱜᱚᱨᱟᱢ ᱨᱮ, ᱛᱚ ᱩᱱᱠᱩ ᱢᱟ 24 ᱛᱟᱹᱨᱤᱠᱷ ᱥᱮᱛᱟᱜ ᱨᱮ ᱢᱟᱱᱮ ᱚᱱᱟ ᱵᱷᱩᱡᱽᱱᱤ ᱦᱚᱰᱚᱨ ᱠᱮᱫ ᱞᱮᱠᱟ ᱵᱤᱱ ᱞᱟᱜᱟ ᱡᱷᱚᱲᱟ ᱜᱤᱰᱤ ᱞᱮᱫ ᱠᱚ ᱛᱟᱦᱮᱸᱫ᱾ ᱛᱚ ᱩᱱᱠᱩ ᱫᱚ ᱯᱨᱚᱠᱩᱛ ᱨᱮᱠᱚ ᱵᱷᱟᱸᱰᱟᱱ ᱟᱠᱟᱱᱟ ᱪᱮ ᱵᱟᱠᱚ ᱵᱷᱟᱸᱰᱟᱱ ᱟᱠᱟᱱᱟ? ᱟᱫᱚ ᱟᱹᱞᱤᱧᱟᱜ ᱜᱚᱨᱟᱢ ᱨᱮᱫᱚ ᱱᱟᱦᱟᱜ ᱵᱟᱠᱚ ᱵᱷᱟᱸᱰᱟᱱ ᱟᱠᱟᱱᱟ, ᱪᱮ ᱵᱟᱝᱞᱤᱧ ᱧᱮᱞ ᱟᱠᱟᱫ ᱠᱚᱣᱟ ᱟᱨ ᱵᱟᱝᱞᱤᱧ ᱵᱷᱟᱸᱰᱟᱱ ᱦᱚᱪᱚ ᱟᱠᱟᱫ ᱠᱚᱣᱟ᱾ ᱦᱮᱡ ᱞᱮᱱ ᱜᱮᱭᱟ ᱠᱚ ᱥᱮᱛᱟᱜ ᱨᱮᱫᱚ᱾ ᱟᱫᱚ ᱩᱱᱠᱩ ᱫᱚ ᱱᱚᱝᱠᱟ ᱜᱮ ᱟᱭᱳ ᱠᱚ ᱵᱟᱵᱟ ᱠᱚᱦᱚᱧ ᱜᱟᱯᱟᱞᱢᱟᱨᱟᱣ ᱡᱩᱛ ᱞᱮᱫ ᱠᱚᱣᱟ᱾ ᱟᱫᱚ ᱡᱟᱦᱟᱸ ᱞᱮᱠᱟ ᱠᱚ ᱦᱤᱡᱩᱜᱼᱟ ᱱᱟᱦᱟᱜ, ᱩᱱᱠᱩ ᱫᱚ ᱚᱱᱠᱟ ᱛᱮᱜᱮ ᱵᱷᱮᱡᱟ ᱨᱩᱣᱟᱹᱲ ᱠᱟᱠᱚ ᱯᱮ ᱛᱟᱵᱚᱱ᱾ ᱛᱟᱭᱚᱢ ᱚᱱᱠᱟ ᱞᱮᱠᱟᱛᱮ ᱩᱱᱠᱩ ᱫᱚ ᱴᱷᱩᱴᱠᱤ ᱡᱚᱱᱚᱜ ᱠᱚᱛᱮ ᱫᱟᱞ ᱠᱟᱛᱮᱱ, ᱟᱨ ᱵᱟᱵᱟ ᱠᱚᱫᱚ ᱢᱤᱢᱤᱫ ᱢᱚᱠᱟ ᱜᱟᱱ ᱦᱟᱯᱟ ᱥᱟᱵ ᱠᱟᱛᱮᱱ ᱚᱱᱠᱟ ᱛᱮᱠᱚ ᱫᱟᱞ ᱧᱤᱨ ᱞᱟᱜᱟ ᱠᱟᱫ ᱠᱚᱣᱟ ᱥᱮᱛᱟ ᱞᱮᱠᱟ᱾ ᱮᱱᱠᱷᱟᱱ ᱱᱚᱰᱮ ᱫᱚ ᱟᱨ ᱵᱷᱟᱸᱰᱟᱱ ᱠᱚᱫᱚ ᱵᱟᱝ ᱵᱷᱟᱸᱰᱟᱱ ᱠᱚᱫᱚ ᱵᱟᱠᱚ ᱮᱢ ᱠᱟᱱᱟ, ᱚᱠᱟ ᱨᱮᱦᱚᱸ ᱵᱟᱠᱚ ᱟᱭᱳ ᱢᱩᱱᱰᱨᱟᱹ ᱟᱠᱟᱱᱟ, ᱚᱠᱟ ᱨᱮᱦᱚᱸ ᱡᱟᱝ ᱵᱟᱦᱟ ᱦᱚᱸ ᱢᱮᱱᱟᱜ ᱜᱮᱭᱟ᱾ ᱡᱟᱦᱟᱸ ᱨᱮ ᱩᱱᱤ ᱦᱚᱲ ᱱᱟᱦᱟᱜ ᱛᱟᱵᱚᱱ ᱡᱟᱦᱟᱸ ᱠᱩᱸᱣᱟᱨ ᱴᱩᱰᱩ ᱡᱤᱣᱤ ᱡᱩᱨᱤ ᱵᱚᱱ ᱢᱮᱱᱮᱜᱼᱟ, ᱵᱚᱸᱜᱟ ᱛᱟᱞᱟ ᱟᱠᱟᱱᱟ, ᱡᱟᱦᱟᱸ ᱨᱮ ᱫᱚᱦᱟᱭ ᱟᱠᱟᱱᱟ, ᱚᱱᱟ ᱡᱟᱭᱜᱟ ᱨᱮᱦᱚᱸ ᱟᱡ ᱦᱚᱸ ᱚᱱᱠᱟ ᱜᱮ ᱢᱮᱱᱟᱭᱟ, ᱡᱟᱝ ᱵᱟᱦᱟ ᱡᱟᱦᱟᱸ ᱨᱮ ᱫᱚᱦᱚ ᱟᱠᱟᱱᱟ, ᱚᱸᱰᱮ ᱦᱚᱸ ᱚᱱᱠᱟ ᱜᱮ ᱢᱮᱱᱟᱜᱼᱟ᱾ ᱛᱚ ᱠᱷᱟᱹᱞᱤ ᱱᱟᱛᱮ ᱚᱠᱟ ᱵᱟᱡᱟᱨ ᱠᱚᱨᱮ ᱠᱷᱚᱱ ᱦᱮᱡ ᱠᱟᱛᱮ ᱪᱮ ᱚᱠᱟ ᱵᱤᱨ ᱴᱟᱺᱰᱤ ᱠᱚᱨᱮ ᱦᱚᱭᱚ ᱢᱩᱸᱰᱨᱟᱹ ᱠᱟᱛᱮᱱ ᱠᱚ ᱦᱮᱡ ᱮᱱᱟ, ᱢᱟᱱᱮ ᱜᱟᱹᱫᱷᱤ ᱠᱟᱛᱮᱱ ᱠᱚ ᱦᱮᱡ ᱮᱱᱟ, ᱟᱨ ᱚᱲᱟᱜ ᱨᱮ ᱠᱷᱟᱹᱞᱤ ᱢᱤᱫᱴᱟᱝ ᱥᱟᱢᱟᱱ, ᱩᱱᱤ ᱚᱲᱟᱜ ᱨᱤᱱᱤᱡ ᱠᱟᱱᱟᱭ ᱪᱮ ᱵᱟᱝ ᱠᱟᱱᱟᱭ, ᱪᱤᱞᱤ ᱠᱟᱱᱟᱭ, ᱪᱤᱞᱤ ᱫᱚ ᱵᱟᱝᱟ᱾ ᱛᱩᱲ ᱞᱮᱠᱟ ᱫᱟᱞ ᱠᱟᱛᱮ ᱠᱚ ᱞᱟᱜᱟ ᱠᱚᱣᱟ᱾ ᱟᱹᱛᱩ ᱢᱟᱹᱡᱷᱤ ᱢᱚᱬᱮ ᱦᱚᱲ ᱫᱚ ᱵᱟᱹᱵᱩ ᱠᱚ ᱵᱚᱨᱚᱝ ᱡᱮᱞ ᱠᱚ ᱠᱷᱟᱴᱟᱣᱟ᱾ ᱮᱱᱨᱮᱦᱚᱸ ᱠᱟᱹᱢᱤ ᱠᱟᱛᱮ ᱠᱚ ᱫᱮᱠᱷᱟᱣᱟ᱾ ᱟᱯᱮ ᱢᱟ ᱦᱟᱺᱰᱤ ᱜᱮ ᱵᱟᱯᱮ ᱵᱚᱸᱜᱟᱭᱟ, ᱥᱤᱸᱫᱩᱨ ᱯᱮ ᱪᱮᱠᱟᱭᱟ? ᱦᱳᱭ᱾ ᱦᱮᱸ? ᱦᱟᱺᱰᱤ ᱜᱮ ᱵᱟᱯᱮ ᱵᱚᱸᱜᱟᱭᱟ, ᱥᱤᱸᱫᱩᱨ ᱯᱮ ᱪᱮᱠᱟᱭᱟ? ᱱᱟᱦᱤ᱾ ᱪᱟᱞᱤᱵ ᱱᱟᱦᱤ, ᱪᱟᱞᱤᱵ ᱱᱟᱦᱤ᱾ ᱚᱦᱚᱢ ᱠᱟᱱᱟᱞᱮ ᱵᱟᱨᱚᱢᱵᱟᱨ᱾ ᱛᱟᱦᱞᱮ ᱯᱟᱲᱟᱜ ᱠᱟᱱ ᱯᱮ ᱱᱤᱛᱚᱜ ᱫᱚ ᱱᱟᱦᱟᱜ᱾ ᱟᱢ ᱠᱟᱱ ᱢᱮ ᱱᱟᱦᱟᱜ᱾ ᱪᱚᱞᱚ, ᱪᱚᱞᱚ᱾ ᱡᱟᱦᱟᱸ ᱨᱮ ᱱᱚᱣᱟ ᱟᱹᱛᱩ ᱦᱚᱲ ᱱᱚᱣᱟ ᱡᱟᱝ ᱵᱟᱦᱟ ᱡᱟᱦᱟᱸ ᱨᱮ ᱞᱟ ᱠᱟᱛᱮ ᱠᱚ ᱛᱚᱯᱟ ᱞᱮᱫ ᱛᱟᱦᱮᱱᱚᱜ, ᱠᱤᱱᱛᱩ ᱡᱟᱝ ᱵᱟᱦᱟ ᱱᱚᱰᱮ ᱱᱚᱣᱟ ᱡᱤᱱᱤᱥᱴᱟᱝ ᱢᱮᱱᱟᱜ ᱜᱮᱭᱟ᱾ ᱛᱚ ᱱᱚᱜᱼᱚᱭ ᱵᱤᱱ ᱧᱮᱞ ᱫᱟᱲᱮᱭᱟᱜ ᱠᱟᱱ ᱜᱮᱭᱟ, ᱱᱚᱜᱼᱚ ᱫᱷᱤᱨᱤ ᱞᱟᱛᱟᱨ ᱨᱮᱜᱮ ᱟᱹᱛᱩ ᱨᱤᱱ ᱢᱚᱬᱮ ᱠᱚ ᱟᱨ ᱛᱩᱨᱩᱭ ᱠᱚ ᱫᱩ ᱫᱮᱞᱟ ᱠᱟᱛᱮ ᱜᱮ ᱟᱡᱟᱜ ᱡᱟᱝ ᱵᱟᱦᱟ ᱵᱮᱱᱟᱣ ᱛᱮᱭᱟᱨ ᱠᱟᱛᱮ ᱱᱚᱰᱮ ᱠᱚ ᱵᱟᱭ ᱟᱠᱟᱜᱼᱟ᱾ ᱛᱚ ᱱᱚᱣᱟ ᱯᱟᱦᱴᱟ ᱨᱮ ᱟᱹᱛᱩ ᱨᱤᱱ ᱟᱭᱳ ᱦᱚᱲ ᱠᱚ ᱢᱮᱱᱟᱜ ᱠᱚᱣᱟ, ᱥᱟᱶᱨᱮ ᱩᱱᱤ ᱢᱟᱹᱡᱷᱤ ᱵᱟᱵᱟ ᱢᱮᱱᱟᱭᱟ᱾ ᱛᱚ ᱢᱟᱹᱡᱷᱤ ᱵᱟᱵᱟ, ᱱᱚᱰᱮ ᱟᱹᱵᱤᱱ ᱱᱚᱣᱟ ᱡᱟᱝ ᱵᱟᱦᱟ ᱵᱤᱱ ᱛᱚᱯᱟ ᱟᱠᱟᱜᱼᱟ, ᱢᱟᱹᱡᱷᱤ ᱢᱚᱬᱮ ᱦᱚᱲ ᱫᱩᱲᱩᱵ ᱛᱤᱸᱜᱩ ᱠᱟᱛᱮ, ᱛᱚ ᱱᱩᱠᱩ ᱥᱟᱞᱠᱷᱟᱱ ᱢᱩᱨᱢᱩ ᱢᱟ ᱠᱚ ᱢᱮᱱᱟ ᱡᱮ ᱵᱟᱝ, ᱟᱞᱮ ᱫᱚᱞᱮ ᱵᱷᱟᱸᱰᱟᱱ ᱟᱠᱟᱱᱟ᱾ ᱚᱱᱟ ᱫᱚ ᱛᱤᱱᱟᱹᱜ ᱥᱟᱹᱨᱤ ᱟᱨ ᱛᱤᱱᱟᱹᱜ ᱠᱷᱟᱹᱞᱤ? ᱥᱟᱞᱠᱷᱟᱱ ᱢᱩᱨᱢᱩ ᱨᱤᱱ ᱩᱱᱠᱩ ᱪᱤᱲᱤ ᱪᱤᱢᱲᱤ, ᱩᱱᱠᱩ ᱪᱮᱫ ᱵᱤᱱ ᱢᱮᱛᱟ ᱠᱚᱣᱟ? ᱡᱟᱝ ᱵᱟᱦᱟ ᱢᱟ ᱱᱚᱜᱼᱚᱭ ᱛᱟᱵᱤᱱ ᱢᱮᱱᱟᱜ ᱜᱮᱭᱟ ᱫᱷᱤᱨᱤ ᱞᱟᱛᱟᱨ ᱨᱮ ᱛᱚᱯᱟ ᱟᱫᱚ ᱟᱠᱟᱱᱟ᱾ ᱵᱷᱟᱨᱚᱛ ᱡᱟᱠᱟᱛ ᱨᱤᱱ ᱢᱟᱹᱡᱷᱤ ᱯᱟᱨᱜᱟᱱᱟ ᱠᱚ ᱱᱚᱜᱼᱚ ᱱᱚᱰᱮ ᱠᱷᱚᱱ ᱜᱮᱵᱚᱱ ᱴᱷᱤᱠᱟᱹᱭ ᱢᱟ ᱡᱮ ᱥᱟᱞᱠᱷᱟᱱ ᱢᱩᱨᱢᱩ ᱨᱤᱱ ᱪᱟᱹᱲᱩ ᱪᱟᱢᱰᱟ ᱡᱟᱦᱟᱸ ᱤᱧ ᱫᱩᱧ ᱢᱮᱛᱟᱣ ᱠᱟᱱᱟ, ᱡᱟᱦᱟᱸ ᱪᱤᱲᱤ ᱪᱤᱢᱲᱤ ᱫᱚ ᱵᱟᱝᱟ, ᱤᱧ ᱫᱚ ᱪᱟᱹᱲᱩ ᱪᱟᱢᱰᱟᱧ ᱢᱮᱛᱟᱣ ᱠᱟᱱᱟ᱾ ᱱᱩᱜᱼᱩ ᱱᱩᱠᱩ ᱢᱟᱱᱮ ᱡᱟᱦᱟᱸ ᱥᱟᱞᱠᱷᱟᱱ ᱢᱩᱨᱢᱩᱣᱟᱜ ᱤᱡ ᱟᱨ ᱫᱟᱜ ᱛᱮᱠᱚ ᱵᱩᱞ ᱟᱠᱟᱱᱟ, ᱡᱟᱦᱟᱸ ᱠᱚ ᱵᱟᱥ ᱤᱫᱤᱭ ᱠᱟᱱᱟ ᱛᱟᱭᱚᱢ ᱛᱟᱭᱚᱢ ᱛᱮ᱾ ᱛᱚ ᱱᱚᱜᱼᱚ ᱱᱚᱰᱮ ᱠᱷᱚᱱ ᱜᱮᱵᱚᱱ ᱴᱷᱤᱠᱟᱹᱭ ᱢᱟ ᱡᱮ ᱫᱚ ᱛᱤᱱᱟᱹᱝ ᱫᱚ ᱥᱟᱹᱨᱤ ᱠᱟᱱᱟ ᱟᱨ ᱛᱤᱱᱟᱹᱝ ᱫᱚ ᱮᱲᱮ ᱠᱟᱱᱟ᱾ ᱛᱚ ᱵᱷᱟᱨᱚᱛ ᱡᱟᱠᱟᱛ ᱨᱤᱱ ᱢᱟᱹᱡᱷᱤ ᱵᱟᱵᱟ ᱠᱚ ᱟᱨ ᱯᱟᱨᱜᱟᱱᱟ ᱵᱟᱵᱟ ᱠᱚ, ᱛᱚᱵᱮ ᱱᱚᱰᱮ ᱠᱷᱚᱱ ᱜᱮ ᱵᱟᱲᱟᱭ ᱯᱮ, ᱮᱱᱠᱷᱟᱱ ᱥᱟᱞᱠᱷᱟᱱ ᱢᱩᱨᱢᱩ ᱛᱤᱱᱟᱹᱜ ᱫᱤᱥᱚᱢ ᱦᱚᱲᱮ ᱮᱲᱮᱭᱮᱫ ᱠᱚᱣᱟ ᱟᱨ ᱛᱤᱱᱟᱹᱜ ᱮ ᱯᱟᱹᱛᱭᱟᱹᱣ ᱦᱚᱪᱚᱭᱮᱫ ᱠᱚᱣᱟ᱾ ᱢᱟᱱᱮ ᱱᱚᱜᱼᱚ ᱱᱚᱝᱠᱟ ᱮᱲᱮ ᱠᱟᱛᱷᱟ ᱛᱮ ᱨᱚᱲ ᱠᱟᱛᱮᱱ, ᱢᱟᱱᱮ ᱚᱱᱠᱟᱭ ᱢᱮᱱᱟ, ᱤᱧᱟᱹᱜ ᱫᱚ ᱯᱟᱸᱪᱴᱤ ᱨᱟᱡᱽᱡᱚ ᱨᱤᱧ ᱪᱟᱹᱞᱩᱭᱮᱫᱼᱟ, ᱢᱟᱱᱮ ᱤᱧᱟᱹᱜ ᱥᱮᱸᱜᱮᱞ ᱚᱵᱷᱤᱡᱟᱱ ᱤᱭᱟᱹ ᱛᱤᱧ᱾ ᱛᱚ ᱚᱠᱟ ᱨᱟᱡᱽᱡᱚ ᱨᱮ ᱪᱟᱹᱞᱩ ᱟᱠᱟᱫ ᱠᱚ ᱢᱤᱫᱴᱮᱡ, ᱢᱟᱱᱮ ᱵᱷᱟᱸᱰᱟᱱ ᱩᱢᱩᱜ ᱛᱚ ᱥᱟᱱᱛᱟᱲ ᱥᱚᱢᱟᱡᱽ ᱮᱢ ᱞᱟᱹᱭᱩᱜ ᱠᱟᱱᱟ ᱥᱟᱨᱱᱟ ᱫᱷᱚᱨᱚᱢ, ᱥᱟᱨᱱᱟ ᱫᱷᱚᱨᱚᱢ ᱞᱮᱠᱟᱛᱮ ᱢᱟ ᱵᱟᱭ ᱠᱟᱹᱢᱤ ᱠᱟᱱᱟ, ᱱᱩᱭ ᱢᱟ ᱩᱠᱩ ᱠᱩᱢᱵᱽᱲᱩ, ᱢᱟᱱᱮ ᱢᱤᱫᱴᱟᱝ ᱚᱠᱟ ᱫᱤᱠᱩ ᱠᱟᱢᱟᱨ ᱞᱮᱠᱟᱱᱟᱜ ᱮ ᱠᱟᱹᱢᱤ ᱠᱟᱱᱟ᱾ ᱛᱚ ᱚᱠᱟ ᱫᱚ ᱢᱟᱱᱮ ᱵᱟᱡᱟᱨ ᱥᱚᱦᱚᱨ ᱠᱷᱚᱱ ᱢᱟᱱᱮ ᱢᱤᱫᱴᱟᱝ ᱵᱷᱟᱱᱰᱟᱨᱤ ᱫᱚᱠᱟᱱ, ᱥᱤᱞᱚᱢ ᱫᱚᱠᱟᱱ ᱠᱚᱨᱮ ᱠᱚ ᱢᱩᱸᱰᱨᱟᱹ ᱦᱤᱡᱩᱜ ᱠᱟᱱᱟ ᱟᱨ ᱠᱚ ᱞᱟᱹᱭᱮᱫᱼᱟ, "ᱵᱟᱝᱟ, ᱟᱞᱮ ᱫᱚ ᱵᱷᱟᱸᱰᱟᱱ ᱞᱮ ᱩᱢ ᱮᱱᱟ, ᱵᱷᱟᱸᱰᱟᱱ᱾" ᱢᱟ ᱛᱚᱵᱮ ᱢᱟᱹᱡᱷᱤ ᱵᱟᱵᱟ ᱠᱚ ᱟᱨ ᱯᱟᱨᱜᱟᱱᱟ ᱵᱟᱵᱟ ᱠᱚ ᱧᱮᱞ ᱯᱮ, ᱛᱚ ᱛᱤᱱᱟᱹᱜ ᱮ ᱮᱲᱮ ᱠᱟᱱᱟ ᱢᱟᱱᱮ ᱥᱟᱞᱠᱷᱟᱱ ᱢᱩᱨᱢᱩ ᱛᱮ, ᱥᱟᱞᱠᱷᱟᱱ ᱢᱩᱨᱢᱩ ᱨᱮᱱ ᱠᱚ ᱪᱤᱲᱤ ᱪᱤᱢᱲᱤ ᱟᱨ ᱪᱤᱲᱩ ᱪᱟᱢᱰᱟ ᱠᱚ ᱡᱟᱦᱟᱸ ᱢᱟᱱᱮ ᱤᱡ ᱫᱟᱜ, ᱥᱟᱞᱠᱷᱟᱱ ᱢᱩᱨᱢᱩᱣᱟᱜ ᱤᱡ ᱫᱟᱜ ᱛᱮ ᱡᱟᱦᱟᱸ ᱠᱚ ᱵᱩᱞ ᱟᱠᱟᱱᱟ᱾ ᱧᱮᱞ ᱯᱮ ᱛᱟᱵᱚᱱ, ᱛᱚᱵᱮ ᱱᱤᱱᱟᱹᱜ ᱨᱮᱜᱮ ᱞᱤᱧ ᱢᱩᱪᱟᱹᱫᱮᱜᱼᱟ ᱟᱹᱞᱤᱧ ᱫᱚ ᱢᱟ᱾ ᱛᱚ ᱟᱵᱚ ᱥᱟᱶ ᱨᱮ ᱢᱤᱫᱴᱟᱝ ᱟᱨᱦᱚᱸ ᱢᱮᱱᱟᱭ ᱜᱮᱭᱟ ᱱᱚᱰᱮ ᱜᱚᱢᱠᱮ᱾ ᱟᱹᱵᱤᱱ ᱦᱚᱸ ᱜᱚᱢᱠᱮ ᱟᱹᱵᱤᱱᱟᱜ ᱠᱷᱟᱴᱚ ᱢᱟᱪᱷᱟ ᱩᱯᱨᱩᱢ ᱵᱤᱱ ᱫᱚᱦᱚᱭᱟ᱾ ᱛᱚ ᱛᱮᱦᱮᱧᱟᱜ ᱱᱚᱜᱼᱚᱭ ᱵᱚᱱ ᱧᱮᱞ ᱠᱮᱫᱮᱭᱟ, ᱠᱩᱸᱣᱟᱨ ᱴᱩᱰᱩ ᱡᱤᱣᱤ ᱡᱤᱛᱟᱹ ᱡᱟᱦᱟᱸ ᱨᱮᱠᱚ ᱫᱚᱦᱟᱱ ᱟᱠᱟᱫᱮᱭᱟ ᱟᱨ ᱟᱡᱟᱜ ᱡᱟᱝ ᱵᱟᱦᱟ ᱛᱟᱭ ᱱᱚᱰᱮ ᱠᱚ ᱢᱮᱱᱟᱜ ᱜᱮᱛᱟᱭᱟ᱾ ᱛᱚ ᱟᱹᱵᱤᱱ ᱥᱟᱞᱠᱷᱟᱱ ᱢᱩᱨᱢᱩ ᱪᱮᱫ ᱵᱤᱱ ᱢᱮᱛᱟᱭᱟ? ᱥᱟᱞᱠᱷᱟᱱ ᱢᱩᱨᱢᱩ ᱞᱤᱧ ᱢᱮᱛᱟᱭᱟ, ᱟᱢ ᱫᱚ ᱫᱤᱥᱚᱢ ᱫᱚᱨᱚᱫᱤᱭᱟᱹ ᱫᱚᱢ ᱵᱟᱝ ᱠᱟᱱᱟ, ᱫᱤᱥᱚᱢ ᱵᱮᱨᱵᱟᱫ ᱞᱟᱹᱜᱤᱫ ᱟᱢᱮᱢ ᱪᱟᱦᱟᱣ ᱟᱠᱟᱫᱼᱟ᱾ ᱠᱤᱱᱛᱩ ᱟᱞᱮᱭᱟᱜ ᱡᱚ ᱥᱟᱨᱱᱟ ᱫᱷᱚᱨᱚᱢ ᱨᱮ ᱢᱮᱱᱟᱜᱼᱟ, ᱡᱟᱦᱟᱸ ᱞᱮᱠᱟ ᱱᱤᱛᱤ ᱜᱩᱛᱤ ᱢᱮᱱᱟᱜᱼᱟ, ᱟᱞᱮᱭᱟᱜ ᱡᱟᱦᱟᱸ ᱞᱮᱠᱟ ᱩᱯᱨᱩᱢ ᱢᱮᱱᱟᱜᱼᱟ, ᱟᱞᱮ ᱫᱚ ᱚᱱᱟ ᱦᱤᱥᱟᱹᱵ ᱜᱮᱞᱮ ᱠᱟᱹᱢᱤᱭᱟ᱾ ᱟᱢ ᱦᱟᱸᱰᱮ ᱠᱷᱚᱱᱟᱜ ᱢᱤᱫ ᱦᱚᱲ, ᱱᱟᱸᱰᱮ ᱠᱷᱚᱱᱟᱜ ᱢᱤᱫ ᱦᱚᱲ ᱟᱹᱜᱩ ᱠᱟᱛᱮᱢ ᱡᱟᱴᱟᱜ ᱡᱟᱣᱨᱟᱭᱮᱫ ᱠᱚᱣᱟ, ᱩᱱᱠᱩ ᱫᱚ ᱱᱟᱦᱟᱜ ᱵᱟᱠᱚ ᱛᱟᱦᱮᱱᱟ᱾ ᱠᱤᱝᱵᱟ ᱫᱩ ᱟᱨ ᱫᱚᱦᱲᱟ ᱠᱚ ᱦᱤᱡᱩᱜ ᱨᱮᱦᱚᱸ ᱵᱟᱥᱯᱟᱲ ᱟᱹᱛᱩ ᱛᱮ, ᱟᱠᱚ ᱫᱚ ᱱᱟᱦᱟᱜ ᱠᱚ ᱵᱷᱟᱹᱵᱤ ᱠᱟᱜ ᱢᱟ, ᱟᱠᱚᱨᱮᱱ ᱮᱨᱟ ᱠᱚ ᱤᱱᱟᱹᱜ ᱠᱚ ᱞᱟᱹᱭ ᱟᱠᱚ ᱢᱟ, ᱢᱮᱲᱦᱮᱫ ᱥᱟᱠᱚᱢ ᱫᱚᱠᱚ ᱛᱩᱫ ᱚᱴᱚ ᱠᱟᱛᱮ ᱠᱚ ᱦᱤᱡᱩᱜ ᱢᱟ᱾ ᱟᱨ ᱡᱩᱫᱤ ᱦᱚᱸᱠᱤᱱ ᱦᱮᱡ ᱫᱟᱲᱮᱭᱟᱜᱼᱟ, ᱮᱱᱠᱷᱟᱱ ᱫᱚ ᱱᱟᱦᱟᱜ ᱵᱚᱦᱚᱜ ᱫᱚ ᱱᱟᱦᱟᱜ ᱞᱮ ᱫᱚᱦᱚᱭᱮᱜᱼᱟ, ᱜᱩᱸᱰ ᱛᱮᱫ ᱫᱚ ᱥᱮᱱᱚᱜᱼᱟ᱾ ᱟᱹᱰᱤ ᱟᱹᱰᱤ ᱥᱟᱨᱦᱟᱣ᱾ ᱟᱨ ᱢᱤᱫᱴᱟᱝ